ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚ ᱦᱟᱸᱜ ᱠᱮᱢᱨᱟ ᱨᱤᱞᱮᱴᱮᱰ ᱵᱷᱤᱰᱤᱭᱳ ᱠᱟᱱᱟ᱾ ᱢᱤᱫᱴᱟᱝ ᱠᱮᱢᱨᱟ ᱤᱫᱤ ᱠᱟᱛᱮ ᱵᱷᱤᱰᱤᱭᱳᱧ ᱟᱲᱟᱜ ᱞᱮᱜᱼᱟ ᱟᱹᱠᱷᱨᱤᱧ ᱵᱟᱠᱷᱨᱟ᱾ ᱛᱚ ᱚᱱᱟ ᱵᱷᱤᱰᱤᱭᱳ ᱟᱭᱢᱟ ᱜᱟᱱ ᱦᱚᱲ ᱯᱮ ᱧᱮᱞ ᱠᱟᱜᱼᱟ, ᱫᱩᱞᱟᱹᱲ ᱯᱮ ᱮᱢ ᱠᱟᱣᱜᱼᱟ᱾ ᱛᱟᱯᱚᱨᱮ ᱠᱷᱟᱹᱞᱤ ᱧᱮᱞ ᱥᱩᱢᱩᱝ ᱢᱟ ᱵᱟᱝᱟ, ᱟᱹᱰᱤ ᱜᱟᱱ ᱦᱚᱲ ᱦᱚᱸᱯᱮ ᱠᱚᱱᱴᱟᱠᱴ ᱠᱟᱜᱼᱟ᱾ ᱛᱚ ᱦᱳᱣᱟᱴᱥᱚᱯ ᱛᱮ ᱟᱭᱢᱟ ᱜᱟᱱ ᱦᱚᱲ ᱯᱮ ᱠᱚᱱᱴᱟᱠᱴ ᱠᱟᱜᱼᱟ, ᱚᱱᱟ ᱥᱟᱞᱟᱜ ᱛᱮ ᱢᱮᱞ ᱠᱟᱜᱼᱟ ᱯᱮ ᱟᱹᱰᱤ ᱜᱟᱱ ᱦᱚᱲ, ᱚᱱᱟ ᱥᱟᱞᱟᱜ ᱛᱮ ᱠᱚᱞ ᱠᱟᱜᱼᱟ ᱯᱮ ᱟᱹᱰᱤ ᱜᱟᱱ ᱦᱚᱲ᱾ ᱥᱟᱱᱟᱢ ᱠᱚ ᱥᱟᱞᱟᱜ ᱨᱚᱯᱚᱲ ᱵᱟᱲᱟ ᱦᱩᱭ ᱟᱠᱟᱱᱟ᱾ ᱢᱮᱥᱮᱡᱽ ᱠᱚ ᱚᱠᱚᱭ ᱠᱚᱣᱟᱜ ᱤᱧ ᱨᱤᱯᱞᱟᱭ ᱠᱟᱜᱼᱟ, ᱩᱱᱠᱩ ᱢᱟ ᱦᱟᱸᱜ ᱴᱷᱤᱠ ᱫᱷᱟᱨᱟ ᱠᱚ ᱵᱩᱡᱷᱟᱹᱣ ᱠᱟᱜᱼᱟ᱾ ᱡᱟᱦᱟᱸᱭ ᱠᱚᱣᱟᱜ ᱵᱟᱹᱧ ᱨᱤᱯᱞᱟᱭ ᱠᱟᱜᱼᱟ, ᱟᱞᱚᱯᱮ ᱟᱹᱲᱤᱥᱚᱜ ᱛᱟᱵᱚᱱᱟ, ᱵᱤᱡᱤ ᱵᱷᱤᱛᱤᱨ ᱨᱮ ᱡᱷᱚᱛᱚ ᱦᱚᱲᱟᱜ ᱵᱟᱹᱧ ᱨᱤᱯᱞᱟᱭ ᱫᱟᱲᱮ ᱠᱟᱣᱜᱼᱟ᱾ ᱟᱨ ᱠᱚᱞ ᱦᱚᱸ ᱚᱠᱚᱭ ᱠᱚᱯᱮ ᱠᱚᱞ ᱠᱟᱜᱼᱟ ᱤᱧ ᱨᱤᱥᱤᱵᱷ ᱠᱟᱜᱼᱟ, ᱚᱠᱚᱭ ᱠᱚᱣᱟᱜ ᱵᱟᱹᱧ ᱨᱤᱥᱤᱵᱷ ᱫᱟᱲᱮ ᱠᱟᱣᱜᱼᱟ, ᱪᱮᱫᱟᱜ ᱥᱮ ᱠᱟᱹᱢᱤ ᱵᱷᱤᱛᱤᱨ ᱨᱮ ᱡᱷᱚᱛᱚ ᱦᱚᱲᱟᱜ ᱨᱤᱥᱤᱵᱷ ᱵᱟᱭ ᱜᱟᱱᱚᱜᱼᱟ, ᱡᱷᱚᱛᱚ ᱦᱚᱲᱟᱜ ᱨᱤᱯᱞᱟᱭ ᱮᱢ ᱦᱚᱸ ᱵᱟᱝ ᱜᱟᱱᱚᱜᱼᱟ᱾ ᱛᱚ ᱱᱤᱱᱟᱹᱜ ᱠᱟᱛᱷᱟᱧ ᱞᱟᱹᱭ ᱥᱚᱫᱚᱨᱟ᱾ ᱥᱟᱱᱟᱢ ᱠᱚᱜᱮ ᱟᱭᱢᱟ ᱟᱭᱢᱟ ᱥᱟᱨᱦᱟᱣ, ᱥᱟᱱᱟᱢ ᱠᱚ ᱟᱹᱰᱤ ᱟᱹᱰᱤ ᱥᱟᱨᱦᱟᱣ, ᱡᱟᱦᱟᱸ ᱛᱤᱱᱟᱹᱜ ᱜᱮ ᱦᱟᱸᱜ ᱯᱮ ᱠᱚᱞ ᱞᱮᱫ ᱛᱟᱵᱚᱱᱟ᱾ ᱜᱚᱴᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱯᱚᱱᱚᱛ, ᱜᱚᱴᱟ ᱠᱚᱨᱮ ᱠᱷᱚᱡ ᱜᱮᱠᱚ ᱠᱚᱞ ᱞᱮᱜᱼᱟ, ᱠᱮᱢᱨᱟ ᱦᱟᱛᱟᱣ ᱵᱟᱠᱷᱨᱟ ᱤᱱᱴᱟᱨᱮᱥᱴ ᱠᱚ ᱫᱚᱦᱚ ᱞᱮᱜᱼᱟ᱾ ᱡᱟᱦᱟᱸ ᱞᱮᱠᱟ ᱳᱭᱮᱥᱴ ᱵᱮᱝᱜᱚᱞ ᱠᱚᱨᱮ ᱠᱷᱚᱡ, ᱯᱩᱨᱩᱞᱤᱭᱟᱹ ᱥᱮᱫ ᱠᱷᱚᱡ, ᱢᱮᱫᱽᱱᱤᱯᱩᱨ ᱥᱮᱫ ᱠᱷᱚᱡ, ᱠᱷᱚᱲᱚᱜᱽᱯᱩᱨ ᱥᱮᱫ ᱠᱷᱚᱡ, ᱡᱷᱟᱲᱠᱷᱚᱸᱰ ᱠᱷᱚᱡ ᱦᱚᱸ, ᱤᱥᱴ ᱥᱤᱝᱵᱷᱩᱢ, ᱦᱟᱱᱛᱮ ᱴᱟᱴᱟ ᱥᱮᱫ ᱠᱷᱚᱡ, ᱛᱚ ᱚᱱᱟ ᱠᱚᱨᱮ ᱠᱷᱚᱡ ᱦᱚᱸᱠᱚ ᱠᱚᱞ ᱞᱮᱜᱼᱟ ᱟᱹᱰᱤ ᱜᱟᱱ᱾ ᱛᱚ ᱛᱟᱯᱚᱨᱮ ᱟᱫᱷᱟᱱ ᱠᱚ ᱠᱚᱲᱟ ᱵᱮᱝᱜᱟᱞᱳᱨ, ᱛᱟᱢᱤᱞᱱᱟᱰᱩ, ᱢᱩᱢᱵᱟᱭ, ᱚᱱᱛᱮ ᱠᱚᱨᱮ ᱠᱷᱚᱡ ᱦᱚᱸᱠᱚ ᱠᱚᱞ ᱞᱮᱜᱼᱟ᱾ ᱛᱚ ᱩᱱᱠᱩ ᱠᱚ ᱟᱹᱰᱤ ᱟᱹᱰᱤ ᱥᱟᱨᱦᱟᱣ᱾ ᱵᱷᱩᱵᱽᱱᱮᱥᱚᱨ, ᱠᱚᱴᱚᱠ, ᱚᱱᱛᱮ ᱠᱷᱚᱡ ᱠᱚ ᱠᱚᱞ ᱞᱮᱜᱼᱟ᱾ ᱛᱟᱯᱚᱨᱮ ᱦᱩᱭᱩᱜ ᱠᱟᱱᱟ ᱵᱤᱦᱟᱨ ᱯᱟᱥᱴᱟ ᱠᱷᱚᱡ ᱠᱚ ᱠᱚᱞ ᱞᱮᱜᱼᱟ᱾ ᱛᱚ ᱜᱚᱴᱟ ᱯᱟᱥᱴᱟ ᱠᱷᱚᱡ ᱜᱮ ᱦᱟᱸᱜ ᱠᱚ ᱠᱚᱞ ᱵᱟᱲᱟ ᱞᱮᱜᱼᱟ᱾ ᱛᱚ ᱡᱷᱚᱛᱚ ᱦᱚᱲ ᱠᱮᱢᱨᱟ ᱮᱢ ᱢᱟ ᱵᱟᱭ ᱡᱩᱛᱩᱜ ᱠᱟᱱᱟ, ᱪᱮᱫᱟᱜ ᱥᱮ ᱡᱤᱱᱤᱥ ᱢᱟ ᱢᱤᱫᱴᱟᱝ ᱜᱮᱭᱟ ᱟᱨ ᱩᱱᱟᱹᱜ ᱜᱟᱱ ᱦᱚᱲ ᱦᱟᱸᱜ ᱯᱮ ᱠᱚᱠᱚᱭ ᱠᱟᱱᱟ᱾ ᱛᱚ ᱚᱱᱟ ᱢᱟ ᱦᱟᱸᱜ ᱵᱟᱭ ᱥᱚᱢᱵᱷᱚᱵᱚᱜᱼᱟ᱾ ᱢᱤᱫᱴᱟᱝ ᱡᱤᱱᱤᱥ ᱢᱟᱱᱮ ᱢᱤᱫ ᱦᱚᱲ ᱚᱠᱚᱭ ᱛᱟᱨ ᱦᱟᱸᱜ ᱮ ᱤᱫᱤᱭᱟᱭ, ᱟᱨ ᱡᱷᱚᱛᱚ ᱦᱚᱲ ᱫᱚ ᱵᱟᱝ ᱵᱚᱱ ᱤᱫᱤ ᱫᱟᱲᱮᱭᱟᱜᱼᱟ᱾ ᱛᱚ ᱚᱱᱟ ᱤᱫᱤ ᱠᱟᱛᱮᱫ ᱜᱮ ᱦᱟᱸᱜ ᱥᱟᱱᱟᱢ ᱠᱚ ᱱᱚᱣᱟ ᱵᱷᱤᱰᱤᱭᱳ ᱨᱮ ᱦᱟᱸᱜ ᱤᱧ ᱞᱟᱹᱭ ᱥᱚᱫᱚᱨ ᱟᱯᱮ ᱠᱟᱱ ᱛᱟᱵᱚᱱᱟ᱾ ᱡᱟᱦᱟᱸ ᱠᱮᱢᱨᱟ ᱥᱮᱞᱤᱝ ᱵᱟᱠᱷᱨᱟ ᱤᱧ ᱢᱤᱫᱴᱟᱝ ᱤᱧ ᱟᱲᱟᱜ ᱞᱮᱜᱼᱟ, ᱢᱮᱱ ᱟᱛᱮᱫ ᱤᱧ ᱥᱮᱞᱤᱝ ᱮᱜᱼᱟ᱾ ᱛᱚ ᱚᱱᱟ ᱠᱚ ᱵᱷᱤᱛᱤᱨ ᱠᱷᱚᱡ ᱯᱩᱭᱞᱩ ᱡᱟᱦᱟᱸᱭ ᱦᱟᱸᱜ ᱮ ᱠᱚᱱᱴᱟᱠᱴ ᱞᱤᱫᱤᱧᱟᱭ, ᱡᱟᱦᱟᱸᱭ ᱵᱷᱟᱹᱜᱤ ᱧᱚᱜ ᱦᱟᱸᱜ, ᱡᱟᱦᱟᱸᱭ ᱥᱟᱞᱟᱜ ᱦᱟᱸᱜ ᱰᱤᱞᱤᱝ ᱦᱩᱭ ᱞᱮᱱᱟ, ᱟᱨ ᱢᱤᱫ ᱦᱚᱲ ᱢᱤᱫᱴᱟᱝ ᱠᱟᱛᱷᱟ ᱮᱢ ᱯᱚᱨᱮ ᱢᱟ ᱦᱟᱸᱜ ᱟᱨ ᱢᱤᱫ ᱦᱚᱲ ᱢᱟ ᱵᱟᱢ ᱮᱢ ᱫᱟᱲᱮᱭᱟᱭᱟ ᱚᱱᱟ ᱡᱤᱱᱤᱥ ᱢᱟ᱾ ᱛᱚ ᱡᱟᱦᱟᱸᱭ ᱦᱚᱲ ᱠᱟᱛᱷᱟᱧ ᱮᱢᱟᱫᱮ ᱛᱟᱦᱮᱸᱜᱼᱟ, ᱡᱟᱦᱟᱸᱭ ᱦᱚᱲ ᱵᱷᱟᱹᱜᱤ ᱧᱚᱜ ᱮ ᱰᱤᱞᱤᱝ ᱞᱮᱜᱼᱟ, ᱡᱟᱦᱟᱸᱭ ᱦᱚᱲ ᱠᱮᱢᱨᱟ ᱪᱮᱛᱟᱱ ᱨᱮ ᱤᱱᱴᱟᱨᱮᱥᱴ ᱮ ᱫᱚᱦᱚ ᱞᱮᱜᱼᱟᱭ, ᱡᱟᱦᱟᱸᱭ ᱠᱚᱜᱮ ᱠᱚ ᱠᱚᱞ ᱠᱟᱜᱼᱟ ᱠᱤ ᱨᱚᱯᱚᱲ ᱟᱠᱟᱱᱟ ᱠᱚ ᱤᱧ ᱥᱟᱞᱟᱜ, ᱢᱟᱲᱟᱝ ᱤᱧ ᱠᱩᱞᱤᱭᱮᱫ ᱠᱚᱣᱟ ᱪᱮᱫ ᱛᱟᱯᱮ, ᱢᱟᱱᱮ ᱠᱮᱢᱨᱟ ᱤᱫᱤ ᱠᱟᱛᱮᱫ ᱪᱮᱫ ᱯᱮ ᱪᱤᱠᱟᱹᱭᱟ, ᱚᱱᱟ ᱢᱟᱲᱟᱝ ᱠᱟᱨᱚᱱ ᱛᱮᱫ ᱞᱟᱹᱭᱟᱹᱧ ᱯᱮ᱾ ᱪᱮᱫ ᱯᱮ ᱪᱤᱠᱟᱹᱭᱟ? ᱥᱩᱴᱤᱝ ᱟᱯᱮ ᱥᱮ ᱫᱚᱦᱚ ᱜᱤᱰᱤ ᱠᱟᱜᱼᱟ ᱯᱮ, ᱥᱮ ᱯᱷᱳᱴᱳ ᱛᱮᱫ ᱯᱮ ᱩᱴᱷᱟᱹᱣᱟ, ᱥᱮ ᱫᱚᱠᱟᱱ ᱠᱷᱟᱹᱛᱤᱨ ᱯᱮ ᱤᱫᱤᱭᱮᱫᱼᱟ, ᱪᱮᱫ ᱠᱷᱟᱹᱛᱤᱨ? ᱛᱚ ᱚᱱᱠᱟ ᱜᱮ ᱦᱟᱸᱜ ᱟᱭᱢᱟ ᱜᱟᱱ ᱦᱚᱲ ᱟᱭᱢᱟ ᱞᱮᱠᱟᱱ ᱢᱚᱛᱟᱢᱚᱛ ᱠᱚ ᱫᱚᱦᱚ ᱞᱮᱫᱼᱟ᱾ ᱚᱱᱟ ᱵᱷᱤᱛᱤᱨ ᱠᱷᱚᱡ ᱡᱟᱦᱟᱸᱭ ᱦᱟᱸᱜ ᱤᱧ ᱠᱮᱢᱨᱟᱧ ᱥᱮᱞᱤᱝ ᱠᱟᱣᱫᱮᱭᱟ, ᱩᱱᱤ ᱫᱚ ᱦᱟᱸᱜ ᱥᱤ ᱵᱤᱪ ᱥᱟᱭᱤᱰ ᱦᱚᱲ ᱠᱟᱱᱟᱭ, ᱢᱮᱱᱫᱚ ᱫᱚᱨᱭᱟ ᱫᱷᱟᱨᱮ ᱨᱤᱱᱤᱡ ᱦᱚᱲ ᱠᱟᱱᱟᱭ᱾ ᱛᱚ ᱪᱟᱱᱫᱤᱯᱩᱨ ᱮᱨᱤᱭᱟ, ᱡᱟᱦᱟᱸ ᱟᱵᱚ ᱩᱲᱤᱥᱥᱟ ᱨᱮᱱᱟᱜ ᱵᱟᱞᱮᱥᱚᱨ ᱰᱤᱥᱴ ᱢᱮᱱᱟᱜ ᱠᱟᱜᱼᱟ, ᱵᱟᱞᱮᱥᱚᱨ ᱪᱟᱱᱫᱤᱯᱩᱨ ᱥᱤ ᱵᱤᱪ ᱢᱮᱱᱟᱜ ᱠᱟᱜᱼᱟ᱾ ᱛᱚ ᱚᱱᱟ ᱥᱤ ᱵᱤᱪ ᱫᱷᱟᱨᱮ ᱨᱤᱱᱤᱡ ᱦᱚᱲ ᱠᱟᱱᱟᱭ, ᱚᱱᱛᱮ ᱨᱮ ᱢᱮᱱᱟᱜ ᱠᱟᱜ ᱛᱟᱠᱚᱣᱟ ᱚᱲᱟᱜ᱾ ᱛᱚ ᱚᱸᱰᱮ ᱦᱟᱸᱜ ᱩᱱᱠᱩ ᱡᱮᱦᱮᱛᱩ ᱥᱤ ᱵᱤᱪ ᱠᱚ ᱫᱟᱬᱟ ᱵᱟᱲᱟ ᱥᱮᱱ ᱚᱠᱛᱚ ᱯᱷᱳᱴᱳ ᱠᱚ ᱦᱟᱸᱜ ᱠᱚ ᱩᱴᱷᱟᱹᱣᱟ ᱠᱤ ᱨᱤᱞᱥ ᱠᱚᱠᱚ ᱵᱮᱱᱟᱣᱟ᱾ ᱛᱚ ᱚᱱᱟ ᱯᱚᱨᱯᱚᱡᱽ ᱛᱮ ᱦᱟᱸᱜ ᱩᱱᱤ ᱤᱫᱤ ᱠᱮᱜᱼᱟᱭ, ᱟᱨ ᱩᱱᱤ ᱫᱚ ᱦᱟᱸᱜ ᱵᱷᱩᱵᱽᱱᱮᱥᱚᱨ ᱥᱮᱫ ᱨᱮ ᱛᱟᱦᱮᱱᱟᱭ, ᱚᱱᱛᱮ ᱨᱮ ᱠᱟᱹᱢᱤ ᱠᱚᱫᱚ ᱢᱮᱱᱟᱜ ᱛᱟᱭᱟ᱾ ᱟᱨ ᱟᱹᱛᱩ ᱫᱚ ᱦᱟᱸᱜ ᱱᱚᱛᱮ ᱨᱮ, ᱟᱨ ᱟᱨᱦᱚᱸ ᱯᱟᱨᱢᱟᱱᱮᱱᱴ ᱟᱹᱛᱩ ᱫᱚ ᱟᱨᱦᱚᱸ ᱵᱮᱛᱱᱚᱴᱤ ᱥᱮᱫ ᱨᱮ ᱢᱮᱱᱟᱜ ᱠᱟᱜ ᱛᱟᱭᱟ᱾ ᱛᱚ ᱩᱱᱠᱤᱱ ᱜᱚᱢᱠᱮ ᱛᱟᱹᱠᱤᱱ ᱦᱟᱸᱜ ᱤᱧ ᱮᱢ ᱠᱟᱣᱟᱫ ᱠᱤᱱᱟ᱾ ᱟᱨ ᱚᱱᱟᱜᱮ ᱱᱚᱣᱟ ᱵᱷᱤᱰᱤᱭᱳ ᱨᱤᱧ ᱞᱟᱹᱭ ᱥᱚᱫᱚᱨᱮᱜᱼᱟ, ᱡᱟᱦᱟᱸᱭ ᱠᱚ ᱦᱟᱸᱜ ᱯᱮ ᱤᱱᱴᱟᱨᱮᱥᱴ ᱯᱮ ᱫᱚᱦᱚ ᱞᱮᱜᱼᱟ, ᱱᱚᱣᱟᱧ ᱵᱟᱰᱟᱭ ᱦᱚᱪᱚ ᱠᱮᱫ ᱯᱮ ᱛᱟᱵᱚᱱᱟ᱾ ᱠᱮᱢᱨᱟ ᱫᱚ ᱦᱟᱸᱜ ᱥᱮᱞᱤᱝ ᱟᱠᱟᱱᱟ ᱚᱞᱨᱮᱰᱤ᱾ ᱠᱮᱢᱨᱟ ᱵᱟᱨᱮ ᱛᱮᱫᱚ ᱦᱟᱸᱜ ᱟᱞᱚᱯᱮ ᱠᱚᱞ ᱛᱟᱵᱚᱱᱟ, ᱟᱞᱚᱯᱮ ᱢᱮᱥᱮᱡᱽ ᱛᱟᱵᱚᱱᱟ, ᱪᱮᱫᱟᱜ ᱥᱮ ᱚᱱᱟ ᱫᱚ ᱚᱞᱨᱮᱰᱤ ᱥᱮᱞ ᱦᱩᱭᱱᱟ᱾ ᱟᱨ ᱱᱚᱣᱟ ᱠᱟᱛᱷᱟ ᱜᱮ ᱦᱟᱸᱜ ᱤᱧ ᱞᱟᱹᱭ ᱥᱚᱫᱚᱨᱮᱜᱼᱟ ᱱᱚᱣᱟ ᱵᱷᱤᱰᱤᱭᱳ ᱨᱮ, ᱪᱮᱫᱟᱜ ᱥᱮ ᱠᱟᱥᱴᱚᱢᱟᱨ ᱢᱟ ᱦᱟᱸᱜ ᱟᱹᱰᱤᱜᱟᱱ ᱢᱮᱱᱟᱜ ᱵᱚᱱᱟ, ᱪᱮᱫᱟᱜ ᱥᱮ ᱡᱚᱛᱚ ᱦᱚᱲᱜᱮ ᱤᱭᱩᱡᱽ ᱥᱟᱱᱟ ᱵᱚᱱᱟ, ᱟᱭᱢᱟ ᱜᱟᱱ ᱦᱚᱲ ᱢᱮᱱᱟᱜ ᱠᱚᱣᱟ ᱫᱩᱱᱤᱭᱟᱹ ᱨᱮ, ᱡᱚᱛᱚ ᱦᱚᱲᱜᱮ ᱤᱫᱤ ᱥᱟᱱᱟ ᱠᱚᱣᱟ᱾ ᱟᱫᱚ ᱵᱟᱭ ᱥᱚᱢᱵᱷᱚᱵᱚᱜᱼᱟ, ᱡᱚᱛᱚ ᱦᱚᱲ ᱢᱟ ᱦᱟᱸᱜ ᱵᱟᱵᱚᱱ ᱤᱫᱤ ᱫᱟᱲᱮᱭᱟᱜᱼᱟ᱾ ᱟᱨ ᱡᱚᱛᱚ ᱦᱚᱲ ᱮᱢ ᱞᱮᱠᱟᱱ ᱩᱱᱟᱹᱜ ᱰᱷᱮᱨ ᱡᱤᱱᱤᱥ ᱢᱟ ᱦᱟᱸᱜ ᱵᱟᱹᱱᱩᱜᱼᱟ ᱤᱧ ᱴᱷᱮᱡ ᱢᱟ, ᱢᱤᱫᱴᱟᱝ ᱜᱮᱭᱟ᱾ ᱛᱚ ᱡᱟᱦᱟᱸᱭ ᱜᱮ ᱦᱟᱸᱜ ᱢᱤᱫ ᱦᱚᱲᱤᱧ ᱮᱢᱟᱭᱟ, ᱚᱱᱟ ᱯᱷᱟᱭᱱᱟᱞᱤ ᱢᱤᱫ ᱦᱚᱲᱤᱧ ᱮᱢᱟ ᱫᱮᱭᱟ᱾ ᱛᱚ ᱚᱞᱨᱮᱰᱤᱧ ᱮᱢ ᱦᱩᱭ ᱟᱫᱮᱭᱟ᱾ ᱟᱫᱚ ᱚᱱᱟ ᱠᱷᱟᱹᱛᱤᱨ ᱟᱫᱚ ᱟᱞᱚᱯᱮ ᱟᱹᱲᱤᱥᱚᱜ ᱛᱟᱵᱚᱱᱟ, ᱱᱚᱣᱟ ᱠᱟᱛᱷᱟᱧ ᱵᱟᱰᱟᱭ ᱦᱚᱪᱚ ᱠᱮᱫ ᱯᱮ ᱛᱟᱵᱚᱱᱟ᱾ ᱡᱮᱦᱮᱛᱩ ᱠᱮᱢᱨᱟ ᱛᱟᱦᱮᱸ ᱠᱟᱱᱟ, ᱥᱮᱞ ᱵᱟᱠᱷᱨᱟᱧ ᱞᱟᱹᱭ ᱞᱮᱜᱼᱟ, ᱤᱱᱴᱟᱨᱮᱥᱴ ᱯᱮ ᱫᱚᱦᱚ ᱞᱮᱜᱼᱟ ᱟᱭᱢᱟ ᱜᱟᱱ ᱦᱚᱲ, ᱚᱱᱟᱜᱮ ᱟᱹᱰᱤ ᱠᱩᱥᱤ ᱠᱟᱛᱷᱟ᱾ ᱟᱫᱚ ᱟᱹᱲᱤᱥ ᱨᱮᱱᱟᱜ ᱫᱚ ᱵᱟᱝᱟ, ᱢᱤᱫ ᱦᱚᱲ ᱜᱮ ᱦᱟᱸᱜ ᱮ ᱧᱟᱢᱟᱭ, ᱡᱟᱦᱟᱸᱭ ᱜᱮ ᱢᱤᱫᱴᱟᱝ ᱡᱤᱱᱤᱥ ᱢᱟᱱᱮ ᱫᱚ ᱢᱤᱫ ᱦᱚᱲ ᱜᱮ ᱧᱟᱢᱟᱭ, ᱡᱚᱛᱚ ᱦᱚᱲ ᱫᱚ ᱦᱟᱸᱜ ᱵᱟᱝᱵᱚᱱ ᱧᱟᱢ ᱫᱟᱲᱮᱭᱟᱜᱼᱟ᱾ ᱩᱱᱤ ᱫᱚ ᱡᱟᱦᱟᱸᱭ ᱜᱮᱭ ᱦᱩᱭ ᱠᱚᱜ, ᱩᱱᱤ ᱫᱚ ᱢᱩᱪᱟᱹᱫ ᱵᱟᱞᱟᱭ ᱦᱩᱭ ᱠᱚᱜ, ᱢᱟᱲᱟᱝ ᱵᱟᱞᱟᱭ ᱦᱩᱭ ᱠᱚᱜ, ᱛᱟᱞᱟ ᱵᱟᱞᱟᱭ ᱦᱩᱭ ᱠᱚᱜ, ᱡᱮ ᱚᱱᱟ ᱥᱟᱞᱟᱜ ᱫᱚ ᱢᱮᱴᱟᱨ ᱵᱟᱝᱟ, ᱠᱤᱱᱛᱩ ᱢᱤᱫ ᱦᱚᱲ ᱜᱮ ᱧᱟᱢᱟᱭ, ᱟᱨ ᱢᱤᱫ ᱦᱚᱲᱮ ᱧᱟᱢ ᱦᱩᱭ ᱠᱟᱜᱼᱟᱭ᱾ ᱟᱫᱚ ᱚᱱᱟ ᱠᱟᱛᱷᱟ ᱜᱮ᱾ ᱟᱨ ᱱᱮᱠᱥᱴ ᱴᱟᱭᱤᱢ ᱦᱟᱸᱜ ᱡᱩᱫᱤ ᱟᱨ ᱢᱤᱫᱴᱟᱝ ᱚᱱᱠᱟ ᱜᱮ ᱥᱮᱞᱤᱝ ᱡᱤᱱᱤᱥ ᱢᱮᱱᱟᱜ ᱠᱟᱜᱼᱟ, ᱚᱱᱟ ᱫᱚ ᱦᱟᱸᱜ ᱟᱜᱟᱢ ᱫᱤᱱ ᱨᱮ, ᱚᱱᱟ ᱫᱚ ᱵᱟᱹᱧ ᱞᱟᱹᱭ ᱦᱟᱛᱟᱲᱮᱜᱼᱟ, ᱱᱤᱛ ᱫᱚ ᱦᱟᱸᱜ ᱵᱟᱹᱧ ᱮᱢᱚᱜᱼᱟ᱾ ᱞᱮᱯᱴᱚᱯ ᱡᱟᱦᱟᱸ ᱢᱮᱱᱟᱜ ᱠᱟᱜ ᱛᱤᱧᱟᱹ, ᱚᱱᱟ ᱞᱮᱯᱴᱚᱯ ᱵᱷᱟᱹᱜᱤ ᱠᱚᱱᱰᱤᱥᱚᱱ ᱨᱮ ᱢᱮᱱᱟᱜ ᱠᱟᱜᱼᱟ᱾ ᱤᱧ ᱢᱟ ᱦᱟᱸᱜ ᱮᱰᱤᱴ ᱠᱟᱹᱢᱤ ᱠᱚᱜᱮᱧ ᱠᱚᱨᱟᱣ ᱵᱟᱲᱟᱭ ᱛᱟᱦᱮᱸᱜᱼᱟ, ᱢᱮᱱᱟᱜ ᱜᱮᱭᱟ, ᱱᱤᱛ ᱦᱚᱸᱧ ᱮᱰᱤᱴ ᱵᱟᱲᱟᱭᱮᱫ ᱜᱮᱭᱟ᱾ ᱚᱱᱟ ᱥᱚᱯᱷᱴᱣᱮᱭᱟᱨ ᱯᱷᱚᱯᱴᱣᱮᱭᱟᱨ ᱡᱷᱚᱛᱚ ᱤᱱᱥᱴᱚᱞ ᱠᱟᱛᱮᱫ ᱢᱮᱱᱟᱜᱼᱟ, 8 GB ᱨᱟᱢ ᱢᱮᱱᱟᱜᱼᱟ, i5 processor ᱠᱟᱱᱟ, ᱣᱤᱱᱰᱳᱡᱽ 10 ᱠᱟᱱᱟ᱾ ᱛᱚ ᱴᱷᱤᱠ ᱴᱷᱟᱠ ᱜᱮᱭᱟ, ᱡᱷᱚᱛᱚᱱᱟᱜ ᱳᱠᱮ ᱜᱮᱭᱟ᱾ ᱟᱫᱚ ᱚᱱᱟ ᱫᱚ ᱱᱤᱛ ᱫᱚ ᱵᱟᱹᱧ ᱮᱢᱚᱜᱼᱟ, ᱠᱟᱨᱚᱱ ᱦᱩᱭᱩᱜ ᱠᱟᱱᱟ ᱟᱨ ᱢᱤᱫᱴᱟᱝ ᱞᱮᱯᱴᱚᱯ ᱵᱟᱹᱧ ᱟᱹᱜᱩ ᱠᱟᱜᱼᱟ᱾ ᱠᱮᱢᱮᱨᱟ ᱫᱚ ᱪᱮᱫ, ᱮᱢ ᱠᱟᱛᱮᱫ ᱦᱚᱸ ᱛᱟᱭᱚᱢ ᱵᱤᱫᱟᱹᱞ ᱟᱹᱜᱩ ᱜᱟᱱᱚᱜᱼᱟ, ᱠᱤᱱᱛᱩ ᱞᱮᱯᱴᱚᱯ ᱫᱚ ᱚᱱᱠᱟ ᱢᱟ ᱦᱟᱸᱜ ᱵᱟᱝᱟ᱾ ᱢᱤᱫ ᱫᱷᱟᱣ ᱤᱧ ᱮᱢᱟᱫᱮ ᱯᱚᱨᱮ ᱚᱸᱰᱮ ᱡᱮ ᱰᱟᱴᱟ ᱠᱚ ᱡᱟᱦᱟᱸ ᱛᱤᱱᱟᱹᱜ ᱦᱟᱸᱜ ᱥᱴᱳᱨ ᱟᱠᱟᱱᱟ, ᱡᱟᱦᱟᱸ ᱛᱤᱱᱟᱹᱜ ᱢᱮᱱᱟᱜ ᱠᱟᱜᱼᱟ ᱡᱤᱱᱤᱥ, ᱚᱱᱟ ᱠᱚ ᱵᱟᱝ ᱴᱨᱟᱱᱥᱯᱷᱟᱨ ᱵᱷᱳᱨ ᱞᱮᱯᱴᱚᱯ ᱮᱢ ᱢᱟ ᱵᱟᱭ ᱡᱩᱛᱩᱜᱼᱟ᱾ ᱚᱱᱟ ᱠᱷᱟᱹᱛᱤᱨ ᱢᱟᱲᱟᱝ ᱱᱟᱣᱟᱱᱟᱜ ᱠᱤᱨᱤᱧ ᱦᱩᱭᱩᱜᱼᱟ, ᱱᱟᱣᱟᱱᱟᱜ ᱟᱹᱜᱩ ᱯᱚᱨᱮ ᱚᱱᱟ ᱨᱮ ᱴᱨᱟᱱᱥᱯᱷᱟᱨ ᱦᱩᱭᱩᱜᱼᱟ, ᱤᱱᱟᱹ ᱯᱚᱨᱮ ᱱᱚᱣᱟ ᱥᱮᱞ ᱦᱩᱭᱩᱜᱼᱟ, ᱢᱟᱱᱮ ᱥᱮᱠᱮᱱᱰ ᱦᱮᱱᱰ ᱨᱮᱴ ᱛᱮ ᱦᱟᱸᱜ ᱥᱮᱞ ᱦᱩᱭᱩᱜᱼᱟ᱾ ᱛᱚ ᱚᱱᱟᱜᱮ ᱦᱟᱸᱜ, ᱚᱱᱟ ᱫᱚ ᱦᱟᱸᱜ ᱛᱟᱭᱚᱢ ᱵᱤᱫᱟᱹᱞᱤᱧ ᱞᱟᱹᱭᱟ, ᱱᱤᱛᱚᱜ ᱫᱚ ᱵᱟᱝᱟ᱾ ᱟᱨ ᱚᱱᱠᱟ ᱥᱮᱞ ᱡᱤᱱᱤᱥ ᱫᱚ ᱤᱧ ᱴᱷᱮᱡ ᱫᱚ ᱦᱟᱸᱜ ᱚᱱᱠᱟ ᱫᱚ ᱦᱟᱸᱜ ᱵᱟᱹᱱᱩᱜ ᱠᱟᱜᱼᱟ᱾ ᱟᱨ ᱟᱜᱟᱢ ᱫᱤᱱ ᱨᱮ, ᱟᱜᱟᱢ ᱫᱤᱱ ᱨᱮ ᱚᱱᱟ ᱫᱚ ᱦᱟᱸᱜ ᱱᱤᱛ ᱫᱚ ᱵᱟᱝᱟ, ᱦᱩᱭ ᱫᱟᱲᱮᱭᱟᱜᱼᱟ ᱟᱨᱦᱚᱸ 5 ᱥᱮᱨᱢᱟ ᱜᱟᱱ ᱯᱚᱨᱮ᱾ ᱛᱚ ᱡᱚᱛᱚ ᱡᱤᱱᱤᱥ ᱜᱮ ᱦᱟᱸᱜ ᱤᱧ ᱥᱮᱞᱟ, ᱜᱟᱹᱰᱤ ᱦᱚᱸᱧ ᱥᱮᱞᱟ᱾ ᱡᱟᱦᱟᱸ ᱟᱯᱟᱪᱤ ᱜᱟᱹᱰᱤ ᱱᱚᱰᱮ ᱯᱮ ᱧᱮᱞ ᱫᱟᱲᱮᱭᱟᱜ ᱛᱟᱵᱚᱱᱟ, ᱥᱩᱨ ᱠᱷᱚᱱᱤᱧ ᱫᱮᱠᱷᱟᱣ ᱟᱯᱮ ᱠᱟᱱ ᱛᱟᱵᱚᱱᱟ, ᱱᱚᱣᱟ ᱦᱚᱸ ᱚᱠᱛᱚ ᱥᱮᱴᱮᱨᱚᱜᱼᱟ ᱢᱤᱫ ᱫᱤᱱ ᱦᱤᱞᱳᱜ, ᱱᱚᱣᱟ ᱦᱚᱸᱧ ᱥᱮᱞᱟ ᱦᱟᱸᱜ᱾ ᱱᱚᱣᱟ ᱱᱤᱛᱚᱜ ᱛᱤᱱᱟᱹᱜ ᱫᱤᱱ ᱦᱩᱭᱱᱟ? 2020 ᱨᱤᱧ ᱠᱤᱨᱤᱧ ᱞᱮᱜᱼᱟ᱾ 2020 ᱠᱷᱚᱡ 21, 22, 23, 24, ᱢᱟᱱᱮ 4 ᱥᱮᱨᱢᱟ ᱦᱟᱸᱜ ᱪᱟᱹᱞᱩ ᱟᱠᱟᱱᱟ᱾ 4 ᱥᱮᱨᱢᱟ ᱪᱟᱹᱞᱩ ᱟᱠᱟᱱᱟ, ᱠᱚᱱᱰᱤᱥᱚᱱ ᱯᱩᱨᱟᱹ ᱪᱚᱠᱟᱪᱚᱠ ᱠᱚᱱᱰᱤᱥᱚᱱ᱾ ᱤᱧ ᱴᱷᱮᱡ ᱫᱚ ᱡᱚᱛᱚ ᱡᱤᱱᱤᱥ ᱜᱮ ᱟᱹᱰᱤ ᱪᱚᱠᱟᱪᱚᱠ ᱛᱟᱦᱮᱱᱟ, ᱪᱚᱠᱟᱪᱚᱠ ᱠᱚᱱᱰᱤᱥᱚᱱ ᱨᱮ ᱢᱮᱱᱟᱜ ᱠᱟᱜᱼᱟ᱾ ᱢᱟᱱᱮ ᱯᱩᱨᱟᱹ ᱰᱤᱡᱟᱭᱤᱱ ᱠᱚ, ᱥᱴᱤᱠᱚᱨ ᱯᱷᱤᱠᱚᱨ ᱡᱚᱛᱚ ᱰᱤᱡᱟᱭᱤᱱ ᱠᱟᱛᱮ ᱤᱧ ᱫᱚᱦᱚ ᱠᱟᱜᱼᱟ᱾ ᱢᱟᱲᱟᱝ ᱥᱮᱫ ᱨᱮ ᱟᱨᱦᱚᱸ ᱚᱱᱟ ᱞᱳᱜᱳ ᱠᱚ ᱡᱟᱦᱟᱸ ᱢᱮᱱᱟᱜᱼᱟ, ᱚᱱᱟ ᱵᱷᱟᱭᱡᱚᱨ ᱠᱚᱧ ᱞᱟᱜᱟᱣ ᱠᱟᱜᱼᱟ᱾ ᱡᱚᱛᱚ ᱨᱚᱠᱚᱢᱟᱜ ᱳᱠᱮ ᱠᱟᱛᱮ ᱤᱧ ᱫᱚᱦᱚ ᱠᱟᱜᱼᱟ᱾ ᱱᱚᱣᱟ ᱜᱟᱹᱰᱤ ᱦᱚᱸᱧ ᱥᱮᱞᱤᱝᱟ ᱦᱟᱸᱜ ᱢᱤᱫ ᱫᱤᱱ ᱦᱤᱞᱳᱜ᱾ ᱞᱚᱠᱷᱮ 30 ᱛᱤᱧ ᱠᱤᱨᱤᱧ ᱞᱮᱜᱼᱟ᱾ ᱛᱚ ᱩᱱ ᱡᱚᱠᱷᱚᱱ ᱦᱟᱸᱜ ᱧᱮᱞ ᱦᱩᱭᱩᱜᱼᱟ ᱚᱠᱟ ᱨᱮᱴ ᱛᱮ ᱦᱟᱸᱜ᱾ ᱛᱚ ᱥᱚᱢᱚᱭ ᱥᱮᱴᱮᱨ ᱞᱮᱱ ᱜᱮ, ᱟᱫᱚ ᱤᱱᱟᱹ ᱯᱚᱨᱮ ᱦᱟᱸᱜ ᱱᱟᱣᱟᱱᱟᱜ ᱡᱚᱠᱷᱚᱱ ᱫᱮᱡ ᱥᱟᱱᱟ ᱦᱟᱸᱜ ᱱᱟᱣᱟᱱᱟᱜ, ᱩᱱ ᱡᱚᱠᱷᱚᱱ ᱦᱟᱸᱜ ᱱᱩᱭ ᱯᱟᱹᱨᱤ ᱥᱮᱞ ᱦᱩᱭᱩᱜᱼᱟ᱾ ᱛᱟᱨᱯᱚᱨᱮ ᱚᱱᱠᱟᱜᱮ ᱠᱟᱨ ᱡᱟᱦᱟᱸ ᱢᱮᱱᱟᱜ ᱠᱟᱜᱼᱟ, ᱟᱞᱴᱳ ᱠᱟᱨ, ᱚᱱᱟ ᱦᱚᱸ 5 ᱞᱟᱠᱷ ᱛᱮ ᱠᱤᱨᱤᱧ ᱦᱩᱭ ᱟᱠᱟᱱᱟ᱾ ᱚᱱᱟ ᱦᱚᱸ ᱚᱠᱛᱚ ᱥᱮᱴᱮᱨᱚᱜᱼᱟ ᱦᱟᱸᱜ, ᱚᱱᱟ ᱦᱚᱸ ᱥᱚᱢᱚᱭ ᱯᱟᱲᱟᱜ ᱠᱷᱟᱱ ᱦᱟᱸᱜ ᱟᱨ ᱠᱤᱪᱷᱩ ᱵᱚᱨᱥᱚ ᱯᱚᱨᱮ ᱚᱱᱟ ᱦᱚᱸ ᱥᱮᱞ ᱦᱩᱭᱩᱜᱼᱟ᱾ ᱟᱫᱚ ᱢᱟᱲᱟᱝ ᱚᱱᱟ ᱠᱚᱫᱚ ᱚᱠᱟ ᱞᱮᱠᱟ ᱥᱮᱞ ᱦᱩᱭᱩᱜᱼᱟ? ᱱᱚᱣᱟ ᱡᱚᱠᱷᱚᱱᱤᱧ ᱥᱮᱞᱟ, ᱱᱟᱣᱟ ᱵᱟᱭᱤᱠ ᱢᱟᱲᱟᱝ ᱤᱧ ᱵᱩᱠᱤᱝᱟ, ᱱᱟᱣᱟ ᱵᱟᱭᱤᱠ ᱵᱩᱠᱤᱝ ᱯᱚᱨᱮᱧ ᱥᱮᱞᱟ᱾ ᱚᱱᱠᱟᱜᱮ ᱠᱟᱨ ᱦᱚᱸ ᱱᱟᱣᱟᱱᱟᱜ ᱠᱟᱨᱤᱧ ᱵᱩᱠᱟ, ᱵᱩᱠᱤᱝ ᱦᱩᱭ ᱯᱚᱨᱮ ᱚᱱᱟ ᱠᱟᱨᱤᱧ ᱥᱮᱞᱟ᱾ ᱢᱟᱱᱮ ᱡᱟᱦᱟᱸ ᱛᱤᱱᱟᱹᱜ ᱜᱮ ᱡᱤᱱᱤᱥ ᱦᱮᱱᱟᱜᱼᱟ, ᱡᱚᱛᱚ ᱡᱤᱱᱤᱥ ᱢᱟ ᱦᱟᱸᱜ ᱞᱟᱭᱤᱯᱷ ᱴᱟᱭᱤᱢ ᱢᱟ ᱵᱟᱝ ᱤᱭᱩᱡᱚᱜᱼᱟ᱾ ᱛᱚ ᱞᱟᱭᱤᱯᱷ ᱴᱟᱭᱤᱢ ᱫᱚᱠᱚ ᱤᱭᱩᱡᱟ ᱡᱟᱦᱟᱸᱭ ᱠᱚ ᱚᱱᱠᱟ ᱤᱱᱴᱟᱨᱮᱥᱴ ᱵᱟᱠᱚ ᱫᱚᱦᱚᱭᱟ ᱚᱱᱟ ᱜᱟᱹᱰᱤ ᱫᱮᱡᱚᱜ ᱠᱚᱨᱮ᱾ ᱟᱫᱚ ᱟᱯᱱᱟᱨᱟᱜ ᱢᱟ ᱦᱟᱸᱜ ᱤᱱᱴᱟᱨᱮᱥᱴ ᱢᱮᱱᱟᱜ ᱠᱟᱜᱼᱟ, ᱟᱨᱦᱚᱸ ᱮᱴᱟᱜ ᱜᱟᱹᱰᱤ ᱠᱚ ᱫᱮᱡ, ᱢᱟᱱᱮ ᱟᱵᱚ ᱢᱟ ᱦᱟᱸᱜ ᱚᱯᱰᱮᱴ ᱱᱟᱣᱟ ᱱᱤᱭᱩ ᱡᱮᱱᱟᱨᱮᱥᱚᱱ ᱜᱤᱫᱽᱨᱟᱹ ᱠᱟᱱᱟ ᱵᱚᱱ᱾ ᱚᱱᱟ ᱠᱷᱟᱹᱛᱤᱨ ᱦᱟᱸᱜ ᱚᱯᱰᱮᱴ ᱢᱟ ᱛᱟᱦᱮᱱ ᱠᱟᱱ ᱜᱮᱭᱟ᱾ ᱱᱚᱣᱟ ᱜᱟᱹᱰᱤ ᱦᱩᱭᱱᱟ, ᱱᱟᱣᱟ ᱜᱟᱹᱰᱤ ᱦᱮᱡ ᱮᱱ ᱠᱷᱟᱱ ᱜᱮ ᱚᱱᱟ ᱫᱮᱡ ᱥᱟᱱᱟ᱾ ᱚᱱᱟ ᱠᱷᱟᱹᱛᱤᱨ ᱦᱟᱸᱜ ᱱᱚᱣᱟ ᱥᱮᱞ ᱠᱟᱛᱮᱫ ᱟᱨ ᱢᱤᱫᱴᱟᱝ ᱠᱤᱨᱤᱧ ᱦᱩᱭᱩᱜᱼᱟ᱾ ᱚᱱᱠᱟ ᱜᱮ ᱦᱟᱸᱜ ᱡᱷᱚᱛᱚ ᱡᱤᱱᱤᱥ ᱜᱮ, ᱠᱟᱨ ᱠᱚᱦᱚᱸ ᱱᱟᱣᱟ ᱰᱤᱡᱟᱭᱤᱱ ᱠᱚ ᱥᱮᱴᱮᱨᱮᱱ ᱠᱷᱟᱱ ᱜᱮ ᱦᱟᱸᱜ ᱚᱱᱟ ᱠᱚ ᱦᱟᱛᱟᱣ ᱥᱟᱱᱟ᱾ ᱛᱚ ᱯᱚᱨᱚᱵᱚᱨᱛᱤ ᱥᱚᱢᱚᱭ ᱨᱮ ᱩᱱ ᱡᱚᱠᱷᱚᱱ ᱦᱟᱸᱜ ᱥᱮᱞ ᱦᱩᱭᱩᱜᱼᱟ᱾ ᱟᱨ ᱱᱤᱛᱚᱜ ᱫᱚ ᱦᱟᱸᱜ ᱵᱟᱝᱟ᱾ ᱠᱮᱢᱨᱟ ᱦᱟᱸᱜ ᱤᱧ ᱥᱮᱞ ᱦᱩᱭ ᱠᱮᱜᱼᱟ᱾ ᱢᱳᱵᱟᱭᱤᱞ ᱦᱚᱸ, ᱢᱳᱵᱟᱭᱤᱞ ᱫᱚ ᱢᱮᱱᱟᱜ ᱜᱮᱭᱟ, ᱢᱳᱵᱟᱭᱤᱞ ᱫᱚ ᱵᱟᱹᱧ ᱥᱮᱞ ᱠᱟᱜᱼᱟ, ᱱᱟᱣᱟᱱᱟᱜ ᱤᱧ ᱟᱹᱜᱩ ᱠᱮᱜᱼᱟ᱾ ᱟᱨ ᱵᱟᱝ ᱥᱮᱞ ᱨᱮᱱᱟᱜ ᱠᱟᱨᱚᱱ ᱫᱚ ᱦᱩᱭᱩᱜ ᱠᱟᱱᱟ, ᱚᱱᱟ ᱫᱚ ᱤᱭᱩᱡᱚᱜ ᱠᱟᱱ ᱜᱮᱭᱟ, ᱵᱮᱥ ᱜᱮᱭᱟ᱾ ᱵᱤᱴᱤ ᱢᱮᱱᱟᱭᱟ, ᱵᱤᱴᱤ ᱵᱟᱠᱷᱨᱟ ᱨᱮᱦᱚᱸ ᱤᱭᱩᱡᱚᱜᱼᱟ᱾ ᱵᱤᱴᱤ ᱟᱭᱳᱣᱟᱜ ᱢᱤᱫᱴᱟᱝ ᱦᱮᱱᱟᱜᱼᱟ, ᱵᱤᱴᱤ ᱵᱟᱠᱷᱨᱟ ᱢᱤᱫᱴᱟᱝ ᱦᱩᱭᱱᱟ᱾ ᱟᱨ ᱤᱧ ᱦᱟᱸᱜ ᱤᱧ ᱟᱯᱰᱮᱴ ᱠᱮᱜᱼᱟ, ᱚᱱᱟ ᱤᱧᱟᱹᱜ ᱫᱚ ᱦᱟᱸᱜ ᱤᱧ ᱮᱢᱟᱫᱮᱭᱟ ᱵᱤᱴᱤ ᱟᱭᱳ᱾ ᱛᱚ ᱚᱱᱮ ᱚᱱᱠᱟᱛᱮ ᱚᱫᱚᱞ ᱵᱚᱫᱚᱞ ᱛᱮ ᱢᱳᱵᱟᱭᱤᱞ ᱫᱚ ᱛᱟᱦᱮᱸᱭᱮᱱ ᱜᱮᱭᱟ᱾ ᱟᱨ ᱠᱮᱢᱨᱟ ᱢᱟ ᱦᱟᱸᱜ ᱤᱧ ᱥᱮᱞ ᱠᱮᱜᱼᱟ, ᱠᱮᱢᱨᱟ ᱵᱚᱫᱚᱞ ᱛᱮ ᱟᱨ ᱢᱤᱫᱴᱟᱝ ᱟᱹᱜᱩ ᱦᱩᱭᱩᱜᱼᱟ᱾ ᱛᱤᱥ ᱦᱟᱸᱜ ᱤᱧ ᱟᱹᱜᱩᱭᱟ, ᱚᱱᱟ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱱᱚᱣᱟ ᱠᱟᱛᱷᱟ ᱜᱤᱧ ᱞᱟᱹᱭ ᱥᱚᱫᱚᱨ ᱠᱮᱜᱼᱟ ᱜᱟᱛᱮ ᱠᱚ, ᱴᱷᱤᱠ ᱜᱮᱭᱟ ᱛᱚᱵᱮ᱾ ᱛᱚ ᱟᱞᱚᱯᱮ ᱟᱹᱲᱤᱥᱚᱜ ᱛᱟᱵᱚᱱᱟ, ᱚᱱᱮ ᱚᱱᱠᱟ ᱠᱟᱛᱷᱟ᱾ ᱢᱟ ᱛᱚᱵᱮ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾